ᱦᱟᱭ ᱯᱷᱨᱮᱱᱰᱥ, ᱥᱟᱱᱟᱢ ᱠᱚ ᱡᱚᱦᱟᱨ ᱜᱮ᱾ ᱟᱨ ᱛᱮᱦᱮᱧᱟᱜ ᱵᱞᱚᱜ ᱫᱚ ᱥᱮᱛᱟᱜ 8 ᱵᱟᱡᱮᱧ ᱥᱴᱟᱨᱴ ᱮᱫᱟ᱾ ᱪᱚ ᱛᱚᱵᱮ ᱵᱞᱚᱜ ᱵᱚᱱ ᱥᱴᱟᱨᱴ ᱠᱟᱜ ᱜᱮ᱾ ᱱᱤᱛ ᱫᱚ ᱠᱟᱹᱴᱤᱡ ᱥᱟᱨᱤᱧ ᱞᱟᱜᱟᱣ ᱦᱚᱴᱚ ᱠᱟᱜᱼᱟ, ᱠᱷᱮᱛ ᱛᱤᱧ ᱪᱟᱞᱟᱜᱼᱟ᱾ ᱪᱚ ᱛᱚᱵᱮ ᱧᱮᱞ ᱛᱟᱵᱚᱱ ᱯᱮ, ᱛᱟᱨᱯᱚᱨᱮ ᱪᱮᱫ ᱤᱧ ᱪᱤᱠᱟᱹᱭᱮᱫᱟ᱾ ᱱᱚᱜᱼᱚᱭ ᱯᱮ ᱧᱮᱞᱮᱫ ᱜᱮᱭᱟ, ᱥᱟᱨᱤᱧ ᱤᱫᱤᱭᱮᱫᱟ᱾ ᱱᱚᱜᱼᱚᱭ ᱯᱮ ᱧᱮᱞᱮᱫ ᱜᱮᱭᱟ, ᱪᱟᱞᱟᱜ ᱠᱟᱹᱱᱟᱹᱧ ᱥᱟᱭᱠᱮᱞ ᱛᱮ᱾ ᱪᱚ ᱛᱚᱵᱮ ᱪᱟᱞᱟᱣ ᱞᱮᱱ ᱜᱮ ᱠᱷᱮᱛ᱾ ᱱᱤᱛ ᱫᱚ ᱚᱞᱨᱮᱰᱤ ᱠᱷᱮᱛ ᱤᱧ ᱦᱮᱡ ᱟᱠᱟᱱᱟ᱾ ᱛᱚᱵᱮ ᱱᱤᱛ ᱫᱚ ᱥᱟᱨᱤᱧ ᱞᱟᱜᱟᱣᱟ᱾ ᱥᱟᱨ ᱞᱟᱜᱟᱣ ᱥᱚᱢᱚᱭ ᱫᱚ ᱵᱞᱚᱜ ᱫᱚ ᱦᱟᱸᱜ ᱵᱟᱹᱧ ᱩᱫᱩᱜ ᱯᱮ ᱠᱟᱱᱟ, ᱢᱟᱱᱮ ᱠᱮᱢᱮᱨᱟᱢᱮᱱ ᱵᱟᱹᱱᱩᱭ ᱠᱟᱫᱤᱧ ᱛᱤᱧᱟ᱾ ᱪᱚ ᱛᱚᱵᱮ ᱛᱟᱨᱯᱚᱨᱮ ᱟᱨᱚ ᱵᱞᱚᱜ ᱨᱤᱧ ᱦᱤᱡᱩᱜ ᱠᱟᱱᱟ᱾ ᱛᱚ ᱱᱤᱛ ᱫᱚ ᱥᱟᱨ ᱞᱟᱜᱟᱣᱤᱧ ᱠᱚᱢᱯᱞᱤᱴ ᱟᱠᱟᱫᱟ᱾ 10 ᱢᱤᱱᱤᱴ ᱜᱟᱱ ᱞᱟᱜᱟᱣᱮᱱᱟ ᱥᱚᱢᱚᱭ ᱥᱟᱨ ᱞᱟᱜᱟᱣ ᱛᱮ᱾ ᱪᱚ ᱛᱚᱵᱮ ᱵᱚᱱ ᱪᱟᱞᱟᱣ ᱞᱮᱱ ᱜᱮ᱾ ᱛᱚ ᱱᱤᱛᱚᱜ ᱚᱲᱟᱜ ᱤᱧ ᱦᱤᱡᱩᱜ ᱠᱟᱱᱟ, ᱱᱚᱜᱼᱚᱭ ᱧᱮᱞᱮᱫ ᱜᱮᱭᱟ᱾ ᱱᱤᱛᱚᱜ ᱚᱞᱨᱮᱰᱤ ᱚᱲᱟᱜ ᱤᱧ ᱦᱮᱡ ᱟᱠᱟᱱᱟ᱾ ᱟᱨᱚ ᱱᱤᱛᱜᱤᱧ ᱩᱰᱩᱝᱚᱜᱼᱟ, ᱠᱷᱮᱛ ᱛᱤᱧ ᱪᱟᱞᱟᱜᱼᱟ, ᱟᱲᱮ ᱞᱟᱜ ᱦᱩᱭᱩᱜᱼᱟ᱾ ᱛᱚ ᱚᱱᱛᱮᱱᱟᱜ ᱵᱞᱚᱜ ᱫᱚ ᱵᱟᱹᱧ ᱩᱫᱩᱜ ᱯᱮᱭᱟ ᱦᱟᱸᱜ, ᱯᱷᱳᱱ ᱵᱟᱹᱧ ᱤᱫᱤᱭᱟ, ᱪᱟᱨᱡᱽ ᱠᱚᱢ ᱜᱮᱭᱟ, ᱪᱟᱨᱡᱽ ᱨᱤᱧ ᱵᱟᱹᱭᱥᱟᱹᱣ ᱦᱚᱴᱚ ᱠᱟᱜᱼᱟ᱾ ᱪᱚ ᱛᱚᱵᱮ ᱟᱨᱚ ᱵᱞᱚᱜ ᱨᱮᱵᱚᱱ ᱧᱟᱯᱟᱢᱟ᱾ ᱱᱤᱛ ᱫᱚ ᱚᱞᱨᱮᱰᱤ ᱠᱷᱮᱛ ᱠᱷᱚᱱ ᱫᱚ ᱚᱲᱟᱜ ᱤᱧ ᱦᱮᱡ ᱟᱠᱟᱱᱟ᱾ ᱛᱩᱯᱩ ᱯᱷᱟᱨᱪᱟ ᱦᱩᱭ ᱠᱟᱱᱟ, ᱡᱚᱢ ᱠᱚ ᱡᱚᱛᱚ ᱠᱚᱢᱯᱞᱤᱴ ᱦᱩᱭ ᱠᱟᱱᱟ᱾ ᱪᱚ ᱛᱚᱵᱮ ᱱᱤᱛ ᱫᱚ ᱟᱹᱭᱩᱵ ᱵᱮᱨ ᱠᱟᱱᱟ, 4ᱴᱟ, 4:30 ᱵᱟᱡᱟᱜ ᱠᱟᱱᱟ᱾ ᱪᱚ ᱛᱚᱵᱮ ᱱᱤᱛ ᱫᱚ ᱢᱟᱴᱷ ᱥᱮᱫ ᱤᱧ ᱪᱟᱞᱟᱜ ᱠᱟᱱᱟ, ᱚᱱᱛᱮᱱᱟᱜ ᱜᱮᱯᱮ ᱧᱮᱞ ᱛᱟᱵᱚᱱᱟ ᱵᱞᱚᱜ᱾ ᱪᱚ ᱛᱚᱵᱮᱧ ᱪᱟᱞᱟᱣ ᱞᱮᱱ ᱜᱮ᱾ ᱱᱚᱜᱼᱚᱭ ᱱᱤᱛᱚᱜ ᱟᱹᱭᱩᱵ ᱵᱮᱨ ᱫᱟᱬᱟᱱᱤᱧ ᱦᱮᱡ ᱠᱟᱱᱟ, ᱚᱱᱟ ᱟᱞᱮ ᱰᱩᱝᱨᱤ, ᱯᱩᱴᱩᱨ ᱰᱩᱝᱨᱤ, ᱰᱩᱝᱨᱤ ᱠᱟᱱ ᱛᱟᱞᱮᱭᱟ᱾ ᱟᱞᱮ ᱟᱹᱛᱩ ᱨᱮ ᱡᱤᱭᱳ ᱴᱟᱣᱟᱨ ᱠᱚ ᱵᱟᱹᱭᱥᱟᱹᱣ ᱠᱟᱫᱟ, ᱛᱟᱣ ᱨᱮᱦᱚᱸ ᱞᱮᱠᱤᱱ ᱢᱟᱱᱮ ᱪᱮᱫ ᱱᱮᱴ ᱢᱟᱱᱮ ᱥᱯᱤᱰ ᱜᱮ ᱵᱟᱝ ᱪᱟᱞᱟᱜ ᱛᱟᱦᱮᱱᱟ᱾ ᱚᱱᱟᱛᱮ ᱢᱟᱱᱮ ᱚᱲᱟᱜ ᱠᱷᱚᱱ ᱫᱚ ᱟᱯᱞᱳᱰ ᱦᱚᱸ ᱵᱟᱝ ᱦᱩᱭᱩᱜᱼᱟ᱾ ᱟᱨ ᱢᱟᱱᱮ ᱯᱮ ᱵᱩᱡᱮᱫ ᱜᱮ, ᱥᱯᱤᱰ ᱵᱟᱝ ᱛᱟᱦᱮᱸ ᱞᱮᱱᱠᱷᱟᱱ ᱢᱟᱱᱮ ᱦᱩᱭᱩᱜ ᱨᱮᱦᱚᱸ ᱟᱹᱰᱤ ᱟᱹᱰᱤ ᱜᱷᱟᱹᱲᱤᱡ ᱥᱚᱢᱚᱭ ᱞᱟᱜᱟᱜᱼᱟ᱾ ᱱᱚᱱᱛᱮ ᱨᱮ ᱡᱩᱫᱤᱢ ᱦᱤᱡᱩᱜᱼᱟ, ᱢᱚᱴᱟᱢᱩᱴᱤ 15 ᱥᱮ 20 ᱢᱤᱱᱤᱴ ᱨᱮᱜᱮ ᱢᱟᱱᱮ ᱟᱯᱞᱳᱰ ᱦᱩᱭᱩᱜ ᱛᱟᱦᱮᱱᱟ᱾ ᱟᱹᱰᱤ ᱡᱚᱞᱫᱤ ᱜᱮ ᱦᱩᱭᱩᱜ ᱛᱟᱦᱮᱱᱟ ᱱᱚᱱᱛᱮ ᱨᱮᱫᱚ ᱟᱯᱞᱳᱰ᱾ ᱚᱱᱟᱛᱮ ᱡᱚᱠᱷᱚᱱ ᱜᱤᱧ ᱟᱯᱞᱳᱰᱟ ᱱᱚᱱᱛᱮᱧ ᱦᱤᱡᱩᱜ ᱛᱟᱦᱮᱱᱟ᱾ ᱟᱯᱮ ᱧᱮᱞ ᱜᱮᱭᱟ᱾ ᱱᱚᱜᱼᱚᱭ ᱟᱞᱮ ᱟᱛᱳ ᱨᱮ ᱡᱤᱭᱳ ᱴᱟᱣᱟᱨ ᱠᱚ ᱵᱟᱹᱭᱥᱟᱹᱣ ᱠᱟᱜ ᱞᱮᱭᱟ, ᱛᱟᱣ ᱨᱮᱦᱚᱸ ᱚᱱᱟ ᱱᱮᱴ ᱥᱯᱤᱰ ᱜᱮ ᱵᱟᱝ ᱪᱟᱞᱟᱜ ᱛᱟᱦᱮᱱᱟ᱾ ᱢᱟᱱᱮ ᱟᱯᱞᱳᱰ ᱞᱟᱹᱜᱤᱫ ᱱᱚᱱᱛᱮ ᱵᱟᱭᱨᱮ ᱥᱮᱫ ᱦᱤᱡᱩᱜ ᱦᱩᱭᱩᱜᱼᱟ᱾ ᱱᱚᱜᱼᱚᱭ ᱱᱤᱛᱚᱜ ᱰᱩᱝᱨᱤ ᱠᱷᱚᱱᱤᱧ ᱟᱬᱜᱚᱱ ᱠᱟᱱᱟ ᱟᱨ ᱨᱤᱢᱤᱞ ᱨᱤᱢᱤᱞ ᱧᱚᱜ ᱧᱮᱞᱚᱜ ᱠᱟᱱᱟ, ᱚᱱᱛᱮ ᱨᱤᱢᱤᱞ ᱠᱟᱫᱟᱭ᱾ ᱚᱱᱟ ᱫᱚ ᱪᱟᱛᱚᱢ ᱦᱚᱸᱧ ᱟᱹᱜᱩ ᱛᱚᱨᱟ ᱟᱠᱟᱫᱟ, ᱵᱟᱭ ᱪᱟᱱᱥ ᱮ ᱫᱟᱜ ᱞᱮᱠᱷᱟᱱ ᱯᱨᱚᱵᱞᱮᱢ ᱨᱤᱧ ᱯᱟᱲᱟᱜᱼᱟ, ᱚᱱᱟᱛᱮ ᱪᱟᱛᱚᱢ ᱤᱧ ᱟᱹᱜᱩ ᱛᱚᱨᱟ ᱟᱠᱟᱫᱟ᱾ ᱞᱮᱠᱤᱱ ᱦᱟᱱᱛᱮ ᱯᱮ ᱧᱮᱞᱮᱫ ᱜᱮᱭᱟ ᱫᱟᱜ ᱪᱮᱫ ᱞᱮᱠᱟ᱾ ᱡᱚᱠᱷᱚᱱ ᱜᱤᱧ ᱟᱯᱞᱳᱰ ᱛᱟᱦᱮᱱᱟ, ᱛᱮ ᱵᱟᱨᱭᱟ ᱢᱮᱱ ᱞᱳᱠᱮᱥᱚᱱ ᱦᱮᱱᱟᱜ ᱟᱠᱟᱫ ᱛᱤᱧᱟᱹ, ᱢᱤᱫᱴᱟᱝ ᱫᱚ ᱠᱩᱞᱦᱤ ᱢᱩᱪᱟᱹᱫ ᱟᱨ ᱢᱤᱫᱴᱟᱝ ᱱᱚᱰᱮ ᱟᱯᱞᱳᱰ ᱨᱮᱱᱟᱜ᱾ ᱵᱞᱚᱜ ᱫᱚ ᱱᱚᱰᱮ ᱜᱮ ᱢᱩᱪᱟᱹᱫᱚᱜ ᱠᱟᱱ ᱛᱟᱵᱚᱱᱟ᱾ ᱟᱨ ᱱᱚᱣᱟ ᱵᱞᱚᱜ ᱡᱟᱦᱟᱸᱭ ᱠᱚᱯᱮ ᱠᱩᱥᱤ ᱟᱠᱟᱫ ᱛᱟᱵᱚᱱᱟ, ᱢᱤᱫᱴᱟᱝ ᱞᱟᱭᱤᱠ ᱛᱟᱵᱚᱱ ᱯᱮ᱾ ᱟᱨ ᱱᱚᱣᱟ ᱪᱮᱱᱮᱞ ᱡᱟᱦᱟᱸᱭ ᱠᱚ ᱟᱹᱣᱨᱤ ᱵᱚᱱ ᱥᱟᱵᱥᱠᱨᱟᱭᱤᱵᱟ, ᱥᱟᱵᱥᱠᱨᱟᱭᱤᱵ ᱠᱟᱛᱮ ᱵᱮᱞ ᱟᱭᱠᱚᱱ ᱵᱚᱱ ᱦᱮᱸᱫᱮ ᱠᱟᱜ ᱢᱟ, ᱮᱸᱰᱮᱠᱷᱟᱱ ᱤᱧ ᱵᱷᱤᱰᱤᱭᱳ ᱟᱯᱞᱳᱰ ᱛᱚᱨᱟ ᱜᱮ ᱟᱯᱮ ᱱᱳᱴᱤᱯᱷᱤᱠᱮᱥᱚᱱ ᱯᱮ ᱧᱟᱢᱟ᱾ ᱢᱟ ᱛᱚᱵᱮ ᱤᱧ ᱯᱟᱥᱴᱟ ᱥᱮᱱ ᱠᱷᱚᱱ ᱥᱟᱱᱟᱢ ᱠᱚ ᱡᱚᱦᱟᱨ ᱜᱮ᱾